ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱜᱚᱸᱥᱟᱭᱜᱟᱸᱣ ᱨᱮ ᱥᱮᱞᱯᱷ ᱦᱮᱞᱯ ᱜᱨᱩᱯ ᱨᱮᱱ ᱜᱚᱜᱚ ᱠᱚ ᱜᱷᱟᱨᱚᱸᱡᱽ ᱨᱮ ᱠᱟᱹᱣᱰᱤ ᱠᱚ ᱟᱨᱡᱟᱣᱮᱫ ᱠᱟᱱᱟ᱾ ᱫᱤᱥᱚᱢ ᱨᱮ ᱚᱞᱚᱜ ᱟᱹᱠᱤᱞ ᱦᱟᱛᱟᱣ ᱠᱟᱛᱮ ᱦᱚᱸ ᱪᱟᱹᱠᱨᱤ ᱱᱚᱠᱨᱤ ᱞᱟᱹᱜᱤᱫ ᱟᱹᱰᱤ ᱦᱟᱨᱚᱱ ᱠᱟᱱᱟ ᱥᱮ ᱮᱴᱟᱜ ᱮᱴᱟᱜ ᱯᱚᱱᱚᱛ ᱨᱮᱠᱚ ᱪᱟᱞᱟᱜ ᱠᱟᱱᱟ ᱟᱭᱢᱟ ᱯᱟᱹᱴᱷᱩᱣᱟᱹ ᱠᱚᱲᱟ ᱠᱩᱲᱤ ᱠᱚ᱾ ᱚᱱᱠᱟ ᱜᱮ ᱧᱮᱞ ᱧᱟᱢ ᱮᱱᱟ ᱛᱤᱦᱤᱧ ᱠᱚᱠᱲᱟᱡᱷᱟᱲ ᱰᱤᱥᱴᱨᱤᱠᱴ ᱨᱮᱭᱟᱜ ᱜᱚᱸᱥᱟᱭᱜᱟᱸᱣ ᱞᱟᱛᱟᱨ ᱨᱮ ᱢᱮᱱᱟᱜ ᱦᱟᱠᱢᱟ ᱯᱷᱚᱨᱮᱥᱴ ᱟᱛᱳ ᱨᱮᱱ ᱥᱟᱹᱜᱩᱱ ᱥᱮᱞᱯᱷ ᱦᱮᱞᱯ ᱜᱨᱩᱯ ᱟᱨ ᱩᱫᱚᱭ ᱢᱚᱦᱤᱞᱟ ᱥᱮᱞᱯᱷ ᱦᱮᱞᱯ ᱜᱨᱩᱯ ᱨᱮᱱ ᱥᱟᱱᱛᱟᱲ ᱜᱚᱜᱚ ᱠᱚ ᱜᱷᱟᱨᱚᱸᱡᱽ ᱨᱮ ᱛᱟᱦᱮᱸ ᱠᱟᱛᱮ ᱠᱟᱴ ᱯᱮᱱᱥᱤᱞ ᱵᱮᱱᱟᱣ ᱛᱮ ᱜᱷᱟᱨᱚᱸᱡᱽ ᱨᱮ ᱠᱟᱹᱣᱰᱤ ᱠᱚ ᱟᱨᱡᱟᱣᱮᱫ ᱠᱟᱱᱟ᱾ ᱛᱮᱦᱮᱧ ᱵᱟᱵᱟ ᱠᱚ ᱥᱟᱶ ᱥᱟᱶᱛᱮ ᱜᱚᱜᱚ ᱠᱚᱦᱚᱸ ᱜᱷᱟᱨᱚᱸᱡᱽ ᱨᱮ ᱠᱟᱹᱢᱤ ᱥᱟᱶ ᱥᱟᱶᱛᱮ ᱚᱲᱟᱜ ᱨᱮᱜᱮ ᱠᱟᱹᱣᱰᱤ ᱟᱨᱡᱟᱣ ᱨᱮᱭᱟᱜ ᱠᱚ ᱯᱚᱱᱛᱷᱟᱭᱮᱫ ᱠᱟᱱᱟ᱾ ᱜᱚᱸᱥᱟᱭᱜᱟᱸᱣ ᱠᱷᱚᱱᱟᱜ ᱥᱤᱵᱞᱟᱞ ᱴᱩᱰᱩᱣᱟᱜ ᱨᱤᱯᱳᱨᱴ, ᱥᱟᱱᱛᱟᱞᱤ ᱱᱤᱭᱩᱡᱽ᱾ ᱥᱤᱢᱚᱛᱤ ᱵᱮᱥᱨᱟ, ᱟᱨ ᱱᱚᱣᱟ ᱟᱛᱳ ᱫᱚ ᱦᱟᱠᱢᱟ ᱯᱷᱚᱨᱮᱥᱴ ᱵᱷᱤᱞᱮᱡᱽ᱾ ᱛᱚ ᱟᱞᱮ ᱫᱚ ᱱᱚᱰᱮ ᱜᱨᱩᱯ ᱠᱷᱚᱱᱟᱜ ᱜᱮ ᱱᱚᱣᱟ ᱠᱟᱹᱢᱤ ᱫᱚᱞᱮ ᱮᱦᱚᱵ ᱠᱟᱜᱼᱟ, ᱥᱮᱞᱯᱷ ᱦᱮᱞᱯ ᱜᱨᱩᱯ᱾ ᱛᱚᱵᱮ ᱵᱟᱨᱭᱟ ᱜᱨᱩᱯ ᱢᱮᱱᱟᱜ ᱛᱟᱞᱮᱭᱟ ᱱᱚᱰᱮ ᱫᱚ᱾ ᱚᱠᱟᱴᱟᱜ ᱫᱚ ᱧᱩᱛᱩᱢ ᱦᱩᱭᱩᱜ ᱠᱟᱱᱟ ᱟᱞᱮᱭᱟᱜ ᱜᱨᱩᱯ ᱫᱚ ᱥᱟᱹᱜᱩᱱ ᱥᱮᱞᱯᱷ ᱦᱮᱞᱯ ᱜᱨᱩᱯ, ᱟᱨ ᱢᱤᱫᱴᱮᱡ ᱫᱚ ᱩᱫᱚᱭ ᱢᱚᱦᱤᱞᱟ ᱥᱮᱞᱯᱷ ᱦᱮᱞᱯ ᱜᱨᱩᱯ᱾ ᱛᱚ ᱵᱟᱱᱟᱨ ᱜᱨᱩᱯ ᱜᱮ ᱱᱚᱣᱟ ᱫᱚᱞᱮ ᱠᱟᱹᱢᱤ ᱠᱟᱱᱟ᱾ ᱛᱚᱵᱮ ᱟᱞᱮ ᱦᱚᱸ ᱚᱱᱠᱟ ᱚᱞᱚᱜ ᱯᱟᱲᱦᱟᱜ ᱛᱷᱚᱲᱟ ᱤᱭᱟᱹᱛᱮ ᱠᱚᱢ ᱠᱷᱟᱹᱛᱤᱨ ᱛᱮ ᱱᱚᱣᱟ ᱠᱚ ᱠᱟᱹᱢᱤ ᱞᱮ ᱦᱩᱫᱤᱥ ᱫᱷᱟᱨᱟ ᱤᱫᱤ ᱠᱟᱜᱼᱟ, ᱵᱚᱞᱮ ᱟᱞᱮ ᱜᱚᱜᱚ ᱠᱚ ᱞᱟᱹᱜᱤᱫ ᱢᱤᱫ ᱵᱟᱨ ᱯᱚᱭᱥᱟ ᱴᱟᱠᱟ ᱟᱨᱡᱟᱣ ᱞᱟᱹᱜᱤᱫ ᱵᱚᱞᱮ ᱱᱚᱝᱠᱟ ᱱᱤᱭᱟᱹ ᱠᱚᱵᱚᱱ ᱠᱟᱹᱢᱤ ᱞᱮᱠᱷᱟᱡ ᱛᱷᱚᱲᱟ ᱜᱟᱱ ᱢᱤᱫ ᱵᱟᱨ ᱯᱚᱭᱥᱟ ᱦᱚᱸ ᱵᱚᱱ ᱥᱟᱵ ᱧᱟᱢᱟ ᱥᱮ ᱪᱮᱛᱟᱱ ᱥᱮᱫ ᱵᱚᱱ ᱨᱟᱠᱟᱵ ᱪᱟᱞᱟᱜᱼᱟ᱾ ᱚᱱᱟ ᱠᱚ ᱞᱟᱹᱜᱤᱫ ᱥᱮ ᱟᱵᱚ ᱟᱞᱮ ᱢᱚᱛᱚᱡ ᱫᱚ ᱵᱟᱝ, ᱟᱞᱮ ᱱᱚᱣᱟ ᱠᱚ ᱠᱟᱹᱢᱤ ᱞᱮ ᱮᱛᱚᱦᱚᱵ ᱠᱟᱜᱼᱟ᱾ ᱟᱨ ᱥᱟᱨᱮᱡ ᱠᱟᱱ ᱫᱤᱱ ᱞᱟᱹᱜᱤᱫ ᱞᱮ ᱪᱤᱱᱛᱟᱹᱜ ᱠᱟᱱᱟ ᱵᱚᱞᱮ ᱟᱨ ᱠᱚ ᱜᱚᱜᱚ ᱠᱚ ᱟᱵᱚ ᱫᱤᱥᱚᱢ ᱨᱮ ᱡᱟ ᱢᱮᱱᱟᱜ ᱠᱚᱣᱟ ᱟᱵᱚ ᱦᱚᱲ ᱡᱟᱹᱛ ᱞᱟᱹᱜᱤᱫ ᱡᱮ ᱱᱚᱣᱟ ᱠᱚ ᱠᱚ ᱠᱟᱹᱢᱤ ᱟᱨ ᱢᱚᱡᱽ ᱪᱮᱛᱟᱱ ᱥᱮᱫ ᱵᱚᱱ ᱨᱟᱠᱟᱵ ᱤᱫᱤᱜ ᱞᱟᱹᱜᱤᱫ᱾ ᱛᱚ ᱱᱚᱣᱟ ᱠᱟᱹᱢᱤ ᱫᱚ ᱛᱤᱥ ᱠᱷᱚᱱ ᱯᱮ ᱮᱦᱚᱵ ᱠᱟᱜᱼᱟ ᱯᱮ? ᱟᱞᱮ ᱫᱚ ᱢᱤᱫ ᱢᱟᱹᱦᱱᱟᱹ ᱜᱟᱱ ᱦᱩᱭᱩᱜ ᱠᱟᱱᱟ᱾ ᱱᱚᱣᱟ ᱨᱮᱭᱟᱜ ᱚᱠᱟ ᱫᱚ ᱟᱯᱮ ᱯᱮ ᱵᱮᱱᱟᱣᱮᱫ ᱠᱟᱱ, ᱱᱚᱣᱟ ᱨᱮᱭᱟᱜ ᱟᱹᱠᱷᱨᱤᱧ ᱨᱮᱭᱟᱜ ᱵᱮᱵᱚᱥᱛᱷᱟ ᱪᱮᱫ ᱞᱮᱠᱟ? ᱛᱚᱵᱮ ᱟᱹᱠᱷᱨᱤᱧ ᱨᱮᱱᱟᱜ ᱵᱮᱵᱚᱥᱛᱷᱟ ᱫᱚ ᱠᱳᱢᱯᱟᱱᱤ ᱞᱮᱠᱟᱛᱮ ᱢᱮᱱᱟᱜᱼᱟ ᱵᱚᱜᱟᱭᱜᱟᱸᱣ ᱨᱮ᱾ ᱛᱚᱵᱮ ᱦᱤᱡᱩᱜ ᱠᱟᱱᱟ ᱠᱚ, ᱜᱟᱹᱰᱤ ᱛᱮᱠᱚ ᱤᱫᱤᱭᱮᱫᱟ ᱟᱨ ᱠᱚ ᱟᱹᱜᱩ ᱦᱚᱴᱚ ᱟᱞᱮ ᱠᱟᱱᱟ᱾ ᱛᱚᱵᱮ ᱱᱚᱣᱟ ᱫᱚ ᱪᱮᱫ ᱞᱮᱠᱟ ᱫᱚ ᱚᱠᱟᱴᱟᱜ ᱫᱚ 15,000 ᱨᱮᱢ ᱵᱮᱱᱟᱣ ᱞᱮᱠᱷᱟᱡ ᱱᱚᱣᱟ ᱯᱮᱱᱥᱤᱞ ᱫᱚ 6,000 ᱯᱚᱭᱥᱟ ᱫᱚ ᱦᱩᱭᱩᱜ ᱠᱟᱱᱟ᱾ ᱟᱫᱚ 30,000 ᱨᱮ 12,000 ᱯᱚᱭᱥᱟ ᱦᱩᱭᱩᱜ ᱠᱟᱱᱟ᱾ ᱚᱱᱮ ᱚᱱᱠᱟ ᱞᱮᱠᱟ ᱛᱮᱞᱮ ᱵᱮᱱᱟᱣ ᱮᱫᱟ᱾ ᱛᱚ ᱱᱚᱣᱟ ᱨᱮ ᱛᱤᱱᱟᱹᱜ ᱜᱚᱜᱚ ᱦᱚᱲ ᱟᱯᱮ ᱯᱮ ᱢᱮᱱᱟᱜ? ᱱᱚᱣᱟ ᱨᱮ ᱟᱞᱮ ᱚᱠᱟᱴᱟᱜ ᱫᱚ ᱥᱟᱹᱜᱩᱱ ᱥᱮᱞᱯ ᱦᱮᱞᱯ ᱜᱨᱩᱯ ᱦᱩᱭᱩᱜ ᱠᱟᱱᱟ, ᱱᱚᱣᱟ ᱨᱮᱫᱚ 11 ᱡᱚᱱ ᱢᱮᱱᱟᱜ ᱞᱮᱭᱟ, ᱟᱨ ᱚᱠᱟᱴᱟᱜ ᱫᱚ ᱩᱫᱚᱭ ᱢᱚᱦᱤᱞᱟ ᱥᱮᱞᱯ ᱦᱮᱞᱯ ᱜᱨᱩᱯ, ᱚᱱᱟ ᱨᱮᱫᱚ 10 ᱡᱚᱱ ᱢᱮᱱᱟᱜ ᱠᱚᱣᱟ᱾ ᱛᱚ ᱱᱚᱣᱟ ᱠᱚ ᱵᱟᱵᱚᱫ ᱨᱮ ᱥᱚᱨᱠᱟᱨ ᱥᱮᱫ ᱠᱷᱚᱱ ᱪᱮᱫ ᱞᱮᱠᱟᱱᱟᱜ ᱜᱚᱲᱚ ᱯᱮ ᱧᱟᱢ ᱠᱟᱜᱼᱟ ᱯᱮ? ᱟᱫᱚ ᱱᱚᱣᱟ ᱫᱚ ᱟᱞᱮ ᱫᱚ ᱥᱚᱨᱠᱟᱨ ᱥᱮᱫ ᱠᱷᱚᱱ ᱜᱚᱲᱚ ᱫᱚ ᱵᱚᱞᱮ ᱚᱠᱟᱴᱟᱜ ᱫᱚ ᱠᱳᱢᱯᱟᱱᱤ ᱞᱮᱠᱟᱛᱮ ᱠᱟᱹᱢᱤ ᱠᱚ ᱞᱟᱹᱭ ᱠᱚᱣᱟᱜ ᱞᱮᱭᱟ, ᱥᱮ ᱚᱠᱟᱴᱟᱜ NRLM office ᱨᱮ ᱵᱟᱭᱫᱚ CRP ᱵᱟᱭᱫᱚ ᱢᱮᱱᱟᱭ ᱛᱟᱞᱮ ᱥᱮᱞᱯ ᱦᱮᱞᱯ ᱜᱨᱩᱯ ᱨᱮᱱ, ᱵᱚᱞᱮ ᱩᱱᱤ ᱥᱮᱫ ᱞᱮᱠᱟ ᱛᱮᱜᱮ ᱟᱞᱮ ᱫᱚ ᱞᱟᱹᱭ ᱫᱚᱞᱮ ᱧᱟᱢ ᱠᱟᱜᱼᱟ ᱱᱚᱣᱟ᱾ ᱟᱨ ᱴᱨᱮᱱᱤᱝ ᱫᱚ ᱵᱟᱞᱮ ᱮᱢ ᱠᱟᱜᱼᱟ, ᱵᱚᱞᱮ ᱩᱱᱤ ᱴᱷᱮᱡ ᱜᱮ ᱟᱭᱟᱜ ᱚᱲᱟᱜ ᱨᱮ ᱤᱫᱤ ᱠᱟᱛᱮ 2 ᱫᱤᱱ ᱜᱟᱱ 1 ᱫᱤᱱ ᱜᱟᱱᱮ ᱧᱮᱞ ᱦᱚᱪᱚ ᱠᱮᱫ ᱞᱮᱭᱟ, ᱤᱱᱟᱹᱜ ᱛᱮᱜᱮ ᱞᱮ ᱪᱮᱫ ᱠᱟᱜᱼᱟ, ᱵᱚᱞᱮ ᱱᱤᱝᱠᱟ ᱱᱤᱝᱠᱟ ᱦᱩᱭᱩᱜᱼᱟ ᱱᱚᱣᱟ ᱫᱚ᱾ ᱟᱫᱚ ᱚᱱᱠᱟ ᱞᱮᱠᱟ ᱪᱮᱫ ᱠᱟᱛᱮ ᱟᱞᱮ ᱱᱚᱣᱟ ᱠᱟᱹᱢᱤ ᱞᱮ ᱮᱛᱚᱦᱚᱵ ᱠᱟᱜᱼᱟ᱾